ᱞᱟᱝ, ᱨᱟᱥ ᱨᱟᱥ ᱞᱩᱴᱤ ᱛᱟᱢ ᱡᱷᱤᱞᱯᱤ ᱞᱟᱹᱰᱩ ᱞᱮᱠᱟ ᱜᱮ᱾ ᱩᱞᱤ ᱫᱟᱜ ᱵᱷᱟᱲᱟᱣ ᱵᱩᱡᱷᱟᱹᱣ ᱟᱹᱰᱤ ᱞᱚᱵᱽ ᱜᱮ᱾ ᱟᱢ ᱧᱮᱞᱛᱮ ᱞᱚᱵᱤᱭᱟ ᱢᱚᱱᱮ ᱞᱟᱹᱭ ᱠᱩᱲᱤ ᱨᱮ, ᱞᱟᱹᱭ ᱠᱩᱲᱤ ᱨᱮ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱡᱚᱦᱟᱨ ᱥᱮ ᱯᱟᱛᱟ ᱡᱚᱦᱟᱨ ᱦᱚᱸ᱾ ᱟᱨ ᱟᱥᱟᱭᱟᱞᱤᱧ ᱟᱯᱮ ᱟᱹᱰᱤ ᱵᱮᱥ ᱜᱮ ᱢᱮᱱᱟᱜ ᱯᱮᱭᱟ, ᱟᱨ ᱟᱹᱞᱤᱧ ᱦᱚᱸ ᱚᱱᱠᱟ ᱯᱟᱛᱟ ᱨᱮ ᱢᱚᱡᱽ ᱵᱟᱝ ᱛᱟᱦᱮᱱᱟ ᱠᱤ ᱡᱟ ᱟᱨ ᱵᱚᱞᱟ ᱡᱟᱭ᱾ ᱛᱚ ᱪᱚᱞᱚ ᱵᱚᱱ ᱛᱮᱦᱮᱧ ᱟᱨ ᱟᱹᱞᱤᱧᱟᱜ ᱱᱚᱣᱟ ᱵᱞᱚᱜ ᱨᱮ ᱥᱮ ᱠᱚᱭᱮᱠ ᱫᱤᱱ ᱠᱷᱚᱱ ᱟᱹᱰᱤ ᱵᱞᱚᱜ ᱦᱚᱸ ᱟᱹᱰᱤ ᱠᱚᱢ ᱜᱮ ᱦᱤᱡᱩᱜ ᱠᱟᱱ ᱛᱟᱦᱮᱱᱟ, ᱟᱫᱚ ᱚᱱᱟ ᱠᱷᱟᱹᱛᱤᱨ ᱛᱮ ᱥᱚᱨᱤ ᱞᱤᱧ ᱤᱠᱟᱹ ᱞᱤᱧ ᱠᱷᱚᱡᱚᱜ ᱠᱟᱱᱟ᱾ ᱪᱚᱞᱚ ᱱᱤᱭᱟᱹ ᱵᱟᱨ ᱫᱚ ᱱᱮᱠᱥᱴ ᱠᱷᱚᱡ ᱵᱚᱞᱮ ᱱᱤᱭᱟᱹ ᱯᱚᱨ ᱠᱷᱚᱱ ᱠᱚᱱᱴᱤᱱᱤᱭᱩ ᱵᱷᱤᱰᱤᱭᱳ ᱵᱚᱱ ᱧᱮᱞ ᱧᱟᱢᱟ, ᱟᱨ ᱟᱯᱮ ᱦᱚᱸ ᱜᱚᱲᱚ ᱟᱹᱧ ᱛᱟᱵᱚᱱ ᱯᱮ, ᱟᱨ ᱱᱟᱣᱟ ᱠᱷᱟᱡ ᱵᱚᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱱᱤᱭᱟᱹ ᱵᱮᱞ ᱜᱷᱟᱱᱴᱤ ᱫᱟᱵᱟᱣ ᱛᱟᱵᱚᱱ ᱯᱮ, ᱟᱨ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱪᱮᱫᱟᱜ ᱥᱮ ᱛᱮᱦᱮᱧ ᱠᱷᱚᱱ ᱠᱟᱛᱷᱟᱧ ᱫᱚᱦᱚ ᱟᱯᱮ ᱠᱟᱱᱟ ᱥᱮ ᱠᱟᱛᱷᱟᱧ ᱮᱢᱟ ᱯᱮ ᱠᱟᱱᱟ, ᱛᱮᱦᱮᱧ ᱠᱷᱚᱱ ᱠᱚᱱᱴᱤᱱᱤᱭᱩ ᱵᱷᱤᱰᱤᱭᱳᱧ ᱮᱢᱟ ᱯᱮᱭᱟ᱾ ᱟᱨ ᱪᱚᱞᱚ ᱟᱯᱮ ᱦᱚᱸ ᱜᱚᱲᱚ ᱟᱹᱧ ᱯᱮ, ᱤᱧ ᱦᱚᱸᱧ ᱜᱚᱲᱚ ᱟᱯᱮᱭᱟ᱾ ᱟᱨ ᱛᱮᱦᱮᱧᱟᱜ ᱯᱟᱛᱟ ᱨᱮ ᱚᱠᱟ ᱤᱱᱴᱟᱨᱮᱥᱴᱤᱝ ᱠᱟᱛᱷᱟ, ᱢᱮᱱ ᱠᱟᱛᱷᱟ ᱵᱚᱱ ᱢᱮᱱ ᱠᱷᱟᱱ ᱦᱩᱭᱩᱜᱼᱟ, ᱟᱹᱰᱤ ᱫᱷᱟᱢᱟᱠᱟ ᱰᱟᱱᱥ ᱦᱩᱭ ᱠᱟᱱᱟ ᱟᱨ ᱠᱚᱢᱯᱤᱴᱤᱥᱚᱱ ᱛᱟᱦᱮᱸ ᱠᱟᱱᱟ᱾ ᱠᱚᱢᱯᱤᱴᱤᱥᱚᱱ ᱢᱚᱫᱽᱫᱷᱮ ᱨᱮ ᱢᱤᱫ ᱵᱟᱨᱭᱟ ᱡᱤᱱᱤᱥ ᱫᱚ ᱟᱹᱰᱤ ᱢᱚᱡᱽ ᱟᱨ ᱢᱤᱫ ᱵᱟᱨᱭᱟ ᱡᱤᱱᱤᱥ ᱫᱚ ᱢᱚᱡᱽ ᱵᱟᱝ᱾ ᱪᱮᱫᱟᱜ ᱥᱮ ᱤᱧ ᱵᱟᱹᱧ ᱠᱩᱥᱤᱭᱟᱠᱚᱣᱟ ᱚᱱᱠᱟᱱᱟᱜ ᱫᱚ᱾ ᱪᱚᱞᱚ ᱛᱚ ᱟᱯᱮ ᱦᱚᱸ ᱧᱮᱞ ᱥᱟᱶ ᱛᱟᱵᱚᱱ ᱯᱮ ᱱᱤᱭᱟᱹ ᱪᱮᱫ ᱞᱮᱠᱟ ᱚᱱᱟ ᱦᱩᱭ ᱠᱟᱱ ᱛᱟᱵᱚᱱᱟ᱾ ᱟᱨ ᱪᱚᱞᱚ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱟᱞᱚ ᱱᱚᱰᱮ ᱫᱚᱞᱮ ᱩᱰᱩᱝ ᱱᱟ, ᱴᱩᱠ ᱴᱩᱠ ᱞᱮ ᱫᱮᱡ ᱵᱟᱲᱟᱣ ᱠᱟᱱᱟ᱾ ᱱᱚᱜᱼᱚᱭ ᱮᱠᱮᱱ ᱛᱟᱞᱮ ᱪᱷᱟᱹᱯᱨᱤ ᱠᱩᱲᱤ ᱱᱩᱠᱩ ᱛᱤᱧ ᱮᱠᱮᱱ, ᱟᱞᱮ ᱨᱮᱱ ᱠᱟᱱ ᱜᱮᱭᱟ ᱠᱚ ᱱᱩᱠᱩ ᱫᱚ ᱦᱟᱸᱜ, ᱢᱟᱹᱭ ᱠᱩᱲᱤ ᱛᱟᱞᱮ᱾ ᱟᱨ ᱦᱚᱸᱜᱼᱚᱭ ᱞᱮ ᱩᱰᱩᱝ ᱱᱟ ᱴᱩᱠ ᱴᱩᱠ ᱨᱮ, ᱯᱨᱟᱭ 8ᱴᱟ ᱫᱟᱞᱚᱜ ᱠᱟᱱᱟ ᱱᱤᱛ ᱫᱚ ᱦᱟᱸᱜ᱾ ᱟᱨ ᱦᱚᱸᱜᱼᱚᱭ ᱞᱮ ᱩᱰᱩᱝ ᱱᱟ ᱯᱷᱟᱭᱱᱟᱞᱤ᱾ ᱟᱨ ᱛᱟᱦᱞᱮ ᱴᱩᱠ ᱴᱩᱠᱤ ᱟᱨ ᱟᱹᱛᱩ ᱨᱮᱦᱚᱸ ᱵᱟᱯᱞᱟ ᱦᱩᱭᱩᱜ ᱠᱟᱱᱟ, ᱢᱤᱱᱤ ᱠᱟᱹᱴᱤᱡ ᱵᱟᱯᱞᱟ, ᱢᱮᱱᱠᱷᱟᱱ ᱚᱱᱟ ᱵᱟᱹᱜᱤ ᱦᱚᱴᱚᱣᱟᱜ ᱠᱟᱱᱟ, ᱡᱮᱦᱮᱛᱩ ᱵᱟᱯᱞᱟ ᱢᱟ ᱥᱟᱨᱟ ᱵᱚᱪᱷᱚᱨ ᱛᱟᱦᱮᱱ ᱜᱮᱭᱟ, ᱢᱮᱱᱠᱷᱟᱱ ᱯᱟᱛᱟ ᱫᱚ ᱥᱟᱨᱟ ᱵᱚᱪᱷᱚᱨ ᱫᱚ ᱵᱟᱝ, ᱵᱚᱪᱷᱚᱨ ᱨᱮᱜᱮ ᱦᱤᱡᱩᱜᱼᱟ ᱟᱨ ᱵᱟᱝ ᱦᱤᱡᱩᱜᱼᱟ᱾ ᱚᱱᱟᱛᱮ ᱦᱚᱸᱜᱼᱚᱭ ᱞᱮ ᱪᱟᱞᱟᱜ ᱠᱟᱱᱟ, ᱦᱟᱱᱮ ᱞᱮ ᱩᱰᱩᱝ ᱠᱟᱱᱟ ᱴᱩᱠ ᱴᱩᱠᱤ ᱛᱟᱞᱮ᱾ ᱟᱨ ᱦᱚᱸ ᱚᱱᱠᱟ ᱦᱟᱱᱮ ᱵᱚᱱ ᱧᱮᱞᱮᱫ ᱠᱟᱱᱟ, ᱦᱟᱱᱮ ᱥᱟᱢᱱᱮ ᱨᱮ ᱯᱟᱛᱟ ᱯᱨᱟᱭ ᱞᱮ ᱛᱤᱭᱳᱜ ᱟᱹᱜᱩ ᱠᱟᱫᱟ ᱦᱟᱸᱜ᱾ ᱦᱟᱱᱮ ᱱᱤᱛ ᱫᱚ ᱦᱟᱱᱮ ᱵᱚᱱ ᱧᱮᱞ ᱮᱫᱟ ᱡᱮ ᱡᱚᱢᱠᱟᱣ ᱟᱨ ᱦᱚᱲ ᱦᱚᱸ ᱱᱚᱝᱠᱟ ᱠᱚ ᱵᱷᱤᱲ ᱠᱚ ᱞᱟᱜᱟᱣ ᱠᱟᱜᱼᱟ᱾ ᱛᱚ ᱟᱹᱰᱤ ᱤᱱᱴᱟᱨᱮᱥᱴᱤᱝ ᱧᱮᱞᱚᱜ ᱠᱟᱱᱟ, ᱦᱟᱱᱮ ᱧᱮᱞ ᱛᱟᱵᱚᱱ ᱯᱮ᱾ ᱛᱚ ᱦᱚᱸᱜᱼᱚᱭ ᱞᱮ ᱥᱮᱴᱮᱨ ᱮᱱᱟ ᱯᱷᱟᱭᱱᱟᱞᱤ ᱱᱟᱜᱚᱨᱫᱚᱞᱟ᱾ ᱦᱟᱱᱮ ᱵᱚᱱ ᱧᱮᱞ ᱧᱟᱢ ᱮᱫᱟ ᱦᱟᱱᱮ ᱱᱟᱜᱚᱨᱫᱚᱞᱟ᱾ ᱱᱤᱭᱟᱹ ᱱᱟᱜᱚᱨᱫᱚᱞᱟ ᱦᱚᱸ ᱢᱮᱱᱠᱷᱟᱱ ᱡᱮᱱᱟᱨᱮᱴᱟᱨ ᱫᱚ ᱵᱟᱝ ᱠᱟᱱᱟ, ᱛᱤ ᱛᱮᱭᱟᱜ ᱜᱮ, ᱢᱮᱱᱠᱷᱟᱱ ᱞᱟᱲᱟᱜ ᱠᱟᱱᱟ, ᱚᱱᱟᱛᱮ ᱟᱹᱰᱤ ᱥᱚᱢᱚᱥᱥᱟ ᱜᱮ ᱯᱟᱲᱟᱜ ᱠᱟᱱᱟ᱾ ᱚᱱᱠᱟ ᱠᱚ ᱞᱟᱹᱭᱫᱟ ᱦᱟᱱᱮ ᱞᱟᱲᱟᱜ ᱠᱟᱱᱟ, ᱢᱮᱱᱠᱷᱟᱱ ᱢᱚᱡᱽ ᱛᱮ ᱵᱟᱠᱚ ᱩᱨᱤᱡ ᱠᱟᱜ ᱦᱩᱭ ᱫᱟᱲᱮᱭᱟᱜᱼᱟ᱾ ᱛᱚ ᱦᱚᱸᱜᱼᱚᱭ ᱩᱱᱟᱹᱜ ᱜᱟᱱ ᱦᱚᱲ ᱦᱟᱹᱱᱠᱩ ᱛᱟᱞᱮ ᱜᱚᱴᱟ, ᱟᱨ ᱥᱟᱣᱩᱱᱰ ᱦᱚᱸ ᱵᱟᱹᱧ ᱨᱚᱲ ᱫᱚ ᱵᱟᱹᱧ ᱨᱚᱲ ᱮᱫᱟ, ᱪᱮᱫᱟᱜ ᱥᱮ ᱠᱟᱨᱚᱱ ᱠᱚᱯᱤᱨᱟᱭᱤᱴ ᱦᱩᱭ ᱫᱟᱲᱮᱭᱟᱜᱼᱟ᱾ ᱚᱸᱰᱮ ᱰᱟᱱᱥ ᱠᱚ ᱥᱮᱨᱮᱧ ᱠᱚ ᱪᱟᱞᱟᱜ ᱠᱟᱱᱟ ᱵᱚᱠᱥ ᱨᱮ, ᱩᱱ ᱢᱟᱨᱟᱝ ᱢᱟᱨᱟᱝ ᱵᱚᱠᱥ, ᱟᱫᱚ ᱚᱱᱛᱮ ᱵᱟᱹᱧ ᱨᱚᱲᱮᱫ ᱠᱟᱱ ᱛᱟᱵᱚᱱᱟ᱾ ᱟᱨ ᱚᱱᱟᱛᱮ ᱡᱟᱦᱟᱱᱟᱜ ᱟᱞᱚᱯᱮ ᱢᱚᱱᱮ ᱛᱟᱵᱚᱱᱟ, ᱱᱚᱝᱠᱟ ᱵᱷᱚᱭᱮᱥ ᱜᱤᱧ ᱮᱢᱮᱫ ᱠᱟᱱ ᱛᱟᱵᱚᱱᱟ ᱦᱚᱸᱜᱼᱚᱭ ᱚᱱᱛᱮ᱾ ᱛᱚ ᱯᱷᱟᱭᱱᱟᱞ ᱱᱩᱠᱩ ᱜᱚᱴᱟ ᱠᱚ ᱫᱟᱬᱟ ᱵᱟᱲᱟᱭ ᱠᱟᱱᱟ᱾ ᱱᱤᱛ ᱫᱚ ᱦᱟᱸᱜ ᱟᱞᱮ ᱡᱚᱠᱷᱚᱱ ᱞᱮ ᱥᱮ ᱦᱮᱡ ᱠᱟᱱᱟ, ᱛᱚᱠᱷᱚᱱ ᱱᱤᱛ ᱠᱷᱚᱡ ᱫᱚ ᱵᱚᱞᱮ ᱦᱚᱲ ᱫᱚ ᱩᱱᱟᱹᱜ ᱜᱟᱱ ᱵᱟᱠᱚ ᱛᱟᱦᱮᱸ ᱠᱟᱱᱟ ᱥᱮ ᱵᱟᱠᱚ ᱦᱩᱭ ᱠᱟᱱᱟ᱾ ᱱᱩᱠᱩ ᱵᱚᱱ ᱧᱮᱞᱮᱫ ᱠᱚᱣᱟ ᱯᱷᱟᱸᱠᱟ ᱯᱷᱟᱸᱠᱟ ᱜᱮ ᱦᱟᱸᱜ᱾ ᱯᱷᱟᱸᱠᱟ ᱯᱷᱟᱸᱠᱟ ᱜᱮ ᱱᱤᱛ ᱫᱷᱟᱹᱵᱤᱡ ᱛᱮᱫᱚ ᱢᱮᱱᱟᱜ ᱠᱚᱣᱟ᱾ ᱟᱨ ᱦᱚᱞᱟ ᱦᱚᱸ ᱦᱚᱲ ᱠᱚ ᱦᱩᱭ ᱞᱮᱱ ᱜᱮᱭᱟ, ᱢᱮᱱᱠᱷᱟᱱ ᱛᱤᱦᱤᱧ ᱛᱷᱚᱲᱟ ᱦᱟᱞᱠᱟ ᱧᱚᱜ ᱠᱚᱢ ᱧᱚᱜ ᱠᱚ ᱧᱮᱞᱚᱜ ᱠᱟᱱᱟ᱾ ᱟᱨ ᱱᱚᱰᱮ ᱱᱩᱠᱩ ᱵᱟᱹᱦᱩ ᱛᱟᱠᱚ ᱪᱮᱫ ᱪᱚᱠᱚ ᱞᱟᱸᱫᱟᱭᱮᱫ ᱠᱟᱱ, ᱪᱤᱠᱟᱢ ᱢᱮᱱ ᱫᱟᱲᱮᱭᱟᱜᱼᱟ ᱦᱟᱸᱜ᱾ ᱛᱚ ᱟᱨ ᱱᱤᱝᱠᱟᱱ ᱠᱚ ᱰᱟᱱᱥᱮᱫ ᱠᱟᱱ ᱛᱟᱵᱚᱱᱟ, ᱵᱚᱱ ᱧᱮᱞ ᱫᱟᱲᱮᱭᱟᱜ ᱠᱟᱱᱟ᱾ ᱟᱨ ᱱᱩᱠᱩ ᱯᱮ ᱦᱚᱲᱟᱜ ᱜᱳᱞ ᱢᱤᱴᱤᱝ ᱪᱮᱫ ᱪᱚ ᱱᱚᱜᱼᱚ ᱱᱚᱝᱠᱟ ᱰᱟᱱᱥ ᱦᱩᱭᱩᱜ ᱠᱟᱱᱟ ᱜᱟᱭᱤᱥ᱾ ᱛᱚ ᱟᱹᱰᱤ ᱯᱷᱟᱴᱟᱯᱷᱟᱴᱤ ᱰᱟᱱᱥ ᱢᱟ ᱦᱩᱭ ᱠᱟᱱ ᱜᱮ, ᱡᱮᱦᱮᱛᱩ ᱯᱟᱹᱦᱤᱞ ᱵᱚᱱ ᱧᱮᱞ ᱠᱟᱜᱼᱟ ᱚᱞᱨᱮᱰᱤ᱾ ᱱᱩᱠᱩ ᱫᱚ ᱢᱤᱞᱠᱤ ᱰᱟᱸᱜᱟ ᱨᱮᱱ ᱪᱷᱟᱹᱯᱨᱤ ᱰᱟᱱᱥ ᱠᱩᱲᱤ, ᱚᱠᱚᱭ ᱫᱚ ᱦᱟᱸᱜ ᱫᱟᱣ ᱠᱚ ᱧᱟᱢ ᱠᱟᱜᱼᱟ 3 ᱱᱚᱢᱵᱚᱨ, ᱯᱷᱳᱨᱛᱷ ᱨᱟᱣᱩᱱᱰ ᱨᱮ ᱪᱟᱱᱥ ᱠᱚ ᱧᱟᱢ ᱠᱟᱜᱼᱟ, ᱯᱷᱟᱭᱱᱟᱞ ᱨᱮᱠᱚ ᱨᱟᱠᱟᱵ ᱠᱟᱱᱟ᱾ ᱟᱨ ᱯᱨᱟᱭᱤᱡᱽ ᱚᱞᱨᱮᱰᱤ ᱠᱚ ᱧᱟᱢ ᱟᱠᱟᱜᱼᱟ ᱦᱟᱸᱜ᱾ ᱢᱩᱪᱟᱹᱫ ᱵᱮᱲᱟ ᱨᱮᱵᱚᱱ ᱧᱮᱞᱟ ᱱᱤᱭᱟᱹ ᱠᱚᱫᱚ ᱦᱟᱸᱜ᱾ ᱟᱨ ᱱᱚᱜᱼᱚᱭ ᱱᱤᱛᱚᱜ ᱯᱩᱛᱞᱟᱹ ᱱᱩᱠᱩ ᱵᱚᱱ ᱧᱮᱞᱮᱫ ᱠᱚᱣᱟ, ᱟᱹᱰᱤ ᱨᱚᱝᱜᱤᱱ, ᱟᱹᱰᱤ ᱥᱟᱯᱷᱟ ᱠᱚ ᱧᱮᱞᱚᱜ ᱠᱟᱱᱟ, ᱥᱟᱯᱷᱟ ᱦᱚᱸ᱾ ᱟᱨ ᱱᱚᱜᱼᱚᱭ ᱱᱩᱠᱩ ᱫᱚ ᱦᱟᱸᱜ ᱟᱞᱮ ᱟᱹᱛᱩ ᱨᱮᱱ ᱠᱚᱲᱟ ᱠᱟᱱᱟ ᱠᱚ, ᱮᱠᱮᱱ ᱰᱤᱝᱨᱟᱹ ᱠᱚᱲᱟ ᱛᱟᱞᱮ, ᱪᱷᱟᱹᱯᱨᱤ ᱠᱚᱲᱟ ᱦᱚᱸ ᱱᱩᱠᱩ ᱦᱚᱸ ᱢᱮᱱ ᱫᱟᱲᱮᱭᱟᱜᱼᱟ ᱰᱤᱝᱨᱟᱹ ᱠᱚᱲᱟ ᱜᱮ᱾ ᱩᱱᱠᱩ ᱥᱟᱶᱛᱮ ᱢᱤᱫ ᱵᱟᱨᱭᱟ ᱯᱤᱠ ᱛᱩᱞᱟᱹᱣ ᱦᱚᱸ ᱦᱩᱭᱱᱟ, ᱟᱨ ᱥᱟᱶᱛᱮ ᱩᱱᱠᱩ ᱥᱟᱶᱛᱮ ᱦᱚᱸ ᱫᱟᱬᱟ ᱵᱟᱲᱟᱭ ᱦᱩᱭᱱᱟ, ᱟᱭᱢᱟ ᱫᱤᱱ ᱯᱚᱨ ᱧᱟᱯᱟᱢ ᱛᱚ᱾ ᱛᱚ ᱦᱚᱸᱜᱼᱚ ᱱᱚᱝᱠᱟ ᱟᱞᱮ ᱨᱮᱱ ᱦᱚᱲ ᱦᱚᱸ ᱱᱚᱜᱚᱨᱫᱚᱞᱟ ᱫᱮᱡᱚᱜ ᱞᱟᱹᱜᱤᱫ ᱠᱚ ᱦᱮᱡ ᱠᱟᱱᱟ, ᱢᱮᱱᱠᱷᱟᱱ ᱱᱚᱜᱚᱨᱫᱚᱞᱟ ᱞᱟᱲᱟᱜ ᱠᱟᱱᱛᱮ ᱵᱟᱠᱚ ᱫᱮᱡᱚᱜ ᱠᱟᱱᱟ ᱵᱚᱛᱚᱨ ᱛᱮ᱾ ᱛᱚ ᱛᱟᱣ ᱢᱤᱫ ᱵᱟᱨᱭᱟ ᱫᱚ ᱢᱚᱱ ᱵᱟᱝ ᱟᱴᱠᱟᱣ ᱞᱮᱱ ᱛᱮᱠᱚ ᱫᱮᱡ ᱮᱱ ᱛᱟᱞᱮ ᱜᱮ᱾ ᱟᱨ ᱱᱚᱰᱮ ᱵᱟᱹᱦᱩᱭ ᱥᱮᱸᱫᱽᱨᱟᱭᱮᱫ ᱠᱟᱱ ᱛᱟᱵᱚᱱᱟ᱾ ᱱᱤᱭᱟᱹ ᱫᱚ ᱪᱮᱫ ᱠᱚ ᱢᱚᱝᱜᱚᱞ ᱥᱩᱛᱨᱚ ᱞᱮᱠᱟᱱ ᱴᱟᱭᱤᱯ ᱠᱟᱱᱟ, ᱢᱮᱱᱠᱷᱟᱱ ᱢᱟᱞᱟ ᱵᱟᱹᱱᱩᱜ ᱛᱟᱭᱟ ᱱᱚᱝᱠᱟᱱᱟᱜ, ᱚᱱᱟᱛᱮ ᱢᱟᱞᱟᱭ ᱥᱮᱸᱫᱽᱨᱟᱭᱮᱫ ᱠᱟᱱ ᱛᱟᱵᱚᱱᱟ᱾ ᱛᱚ ᱦᱟᱹᱱᱤ ᱥᱮᱸᱫᱽᱨᱟᱭᱮᱫᱟ, ᱱᱤᱛ ᱫᱚ ᱦᱟᱸᱜ ᱚᱠᱟᱴᱟᱜ ᱵᱟᱪᱷᱟᱣ ᱫᱟᱭ, ᱧᱮᱞ ᱫᱟᱭ, ᱡᱩᱫᱤ ᱠᱩᱥᱤ ᱠᱷᱟᱡ ᱫᱚ ᱤᱫᱤᱭᱟ ᱦᱟᱸᱜ ᱢᱤᱫᱴᱮᱱ ᱜᱟᱱ᱾ ᱛᱚ ᱯᱷᱟᱭᱱᱟᱞᱤ ᱚᱸᱰᱮ ᱠᱷᱚᱱ ᱞᱮ ᱚᱪᱚᱜ ᱮᱱᱟ, ᱛᱚ ᱟᱨᱦᱚᱸ ᱥᱟᱭᱤᱰ ᱞᱮ ᱦᱮᱡ ᱮᱱᱟ᱾ ᱛᱚ ᱱᱚᱰᱮ ᱫᱚ ᱦᱚᱸᱜᱼᱚ ᱱᱚᱝᱠᱟ ᱦᱟᱹᱱᱠᱩ ᱜᱚᱴᱟ ᱦᱚᱲ ᱵᱚᱱ ᱧᱮᱞᱮᱫ ᱠᱚᱣᱟ, ᱟᱨ ᱵᱞᱚᱜ ᱠᱚᱨᱟᱣ ᱪᱮᱫ ᱮᱢ ᱢᱮᱱᱟ, ᱨᱚᱲ ᱜᱮ ᱵᱟᱝ ᱵᱩᱡᱷᱟᱹᱜ ᱠᱟᱱᱟ, ᱤᱱᱴᱟᱨᱮᱥᱴᱤᱝ ᱪᱤᱠᱟᱹᱛᱮ ᱟᱹᱭᱠᱟᱹᱜᱼᱟ ᱵᱞᱚᱜ ᱵᱮᱱᱟᱣ ᱫᱚ᱾ ᱛᱚ ᱦᱚᱸᱜᱼᱚ ᱱᱚᱝᱠᱟ ᱱᱤᱛ ᱫᱚ ᱵᱟᱝ, ᱦᱮᱱᱟᱱ ᱢᱮ ᱧᱮᱞ ᱞᱮ ᱯᱷᱟᱸᱠᱟ ᱯᱷᱟᱸᱠᱟ, ᱱᱤᱛ ᱧᱮᱞ ᱠᱚ ᱛᱟᱵᱚᱱ ᱯᱮ ᱦᱚᱲ ᱮᱠᱫᱚᱢ ᱯᱮᱨᱮᱡ ᱯᱮᱨᱮᱡ ᱠᱮᱫᱟ ᱠᱚ ᱱᱤᱭᱟᱹ ᱢᱮᱞᱟ ᱴᱟᱺᱰᱤ, ᱜᱚᱴᱟ ᱯᱮᱨᱮᱡ ᱮᱱᱟ ᱮᱠᱫᱚᱢ᱾ ᱛᱚ ᱱᱚᱝᱠᱟ ᱦᱚᱲ ᱠᱚ ᱦᱩᱭᱱᱟ ᱵᱚᱞᱮ ᱵᱚᱞᱟᱨ ᱵᱟᱦᱨᱮ᱾ ᱟᱨ ᱱᱩᱭ ᱛᱚᱛᱞᱟ ᱦᱚᱸ ᱨᱚᱲ ᱫᱚ ᱵᱟᱭ ᱨᱚᱲ ᱮᱫᱟ, ᱠᱷᱟᱹᱞᱤ ᱟᱭᱟᱜ ᱯᱷᱮᱥ ᱜᱮ ᱫᱮᱠᱷᱟᱣ ᱮᱫᱟ᱾ ᱱᱚᱸᱰᱮ ᱫᱚᱞᱮ ᱦᱮᱡ ᱮᱱᱟ ᱯᱷᱟᱭᱱᱟᱞᱤ ᱜᱷᱩᱜᱽᱱᱤ ᱡᱚᱢ, ᱜᱷᱩᱜᱽᱱᱤ ᱮᱢᱟᱱ ᱠᱚᱞᱮ ᱡᱚᱢᱟ ᱢᱮᱱᱛᱮ ᱱᱚᱛᱮ ᱞᱮ ᱪᱟᱞᱟᱜ ᱠᱟᱱᱟ᱾ ᱦᱚᱸᱜᱼᱚᱭ ᱱᱤᱛᱚᱜ ᱜᱷᱩᱜᱽᱱᱤ ᱞᱮ ᱡᱚᱢ ᱵᱟᱲᱟ ᱠᱮᱫᱟ ᱟᱨ ᱦᱚᱸᱜᱼᱚᱭ ᱜᱷᱩᱜᱽᱱᱤ ᱫᱚᱠᱟᱱ ᱩᱱᱠᱩ ᱦᱚᱲ ᱛᱟᱞᱮ᱾ ᱵᱩᱡᱷᱟᱹᱣ ᱮᱱᱟ, ᱨᱚᱲ ᱵᱟᱝ ᱟᱸᱡᱚᱢᱚᱜ ᱠᱟᱱᱟ, ᱨᱚᱲ᱾ ᱱᱩᱭ ᱫᱚ ᱠᱩᱢᱟᱹᱝ ᱠᱩᱲᱤ ᱠᱟᱱᱟᱭ ᱦᱟᱸᱜ, ᱱᱩᱭ ᱫᱚ ᱩᱱᱤ ᱵᱚᱱ ᱧᱮᱞᱮ ᱠᱟᱱᱟ ᱩᱱᱤ᱾ ᱛᱚ ᱩᱱᱤ ᱫᱚ ᱟᱹᱰᱤ ᱞᱚᱡᱽᱡᱟᱯᱚᱛᱤ ᱧᱚᱜ ᱜᱮᱭᱟᱭ, ᱛᱚ ᱚᱱᱟ ᱤᱭᱟᱹᱛᱮ᱾ ᱟᱨ ᱪᱚᱞᱚ, ᱩᱱᱤ ᱜᱤᱧ ᱵᱚᱠ ᱵᱚᱠᱚᱜ ᱛᱟᱵᱚᱱᱟ᱾ ᱱᱤᱛᱚᱜ ᱫᱚ ᱛᱷᱚᱲᱟ ᱠᱟᱹᱴᱤᱡ ᱪᱩᱞᱩᱝ ᱰᱟᱱᱥ ᱵᱚᱱ ᱧᱮᱞ ᱠᱮᱜᱮ, ᱟᱫᱚ ᱵᱚᱱ ᱜᱟᱞᱢᱟᱨᱟᱣᱟ ᱦᱟᱸᱜ, ᱦᱳᱭ ᱥᱮ᱾ ᱪᱚᱞᱚ, ᱱᱩᱠᱩ ᱚᱧᱡᱚᱞᱤ ᱰᱟᱱᱥ ᱜᱨᱩᱯ ᱟᱜ ᱰᱟᱱᱥ ᱵᱚᱱ ᱧᱮᱞ ᱠᱟᱜ ᱜᱮ᱾ ᱞᱟᱭᱴᱤᱝ ᱠᱟᱨᱚᱱ ᱛᱮ ᱰᱟᱱᱥᱟᱨ ᱦᱚᱸ ᱢᱚᱡᱽ ᱛᱮ ᱵᱟᱠᱚ ᱧᱮᱞ ᱧᱟᱢᱚᱜ ᱠᱟᱱᱟ, ᱚᱱᱟᱛᱮ ᱟᱹᱰᱤ ᱠᱚᱢ ᱧᱚᱜ ᱵᱷᱤᱰᱤᱭᱳ ᱦᱩᱭᱱᱟ᱾ ᱛᱚ ᱛᱷᱚᱲᱟ ᱦᱟᱞᱠᱟ ᱦᱟᱞᱠᱟ ᱠᱚ ᱞᱟᱭᱴᱤᱝ ᱞᱮᱠᱷᱟᱡ ᱫᱚ ᱵᱮᱥ ᱧᱚᱜ ᱢᱚᱡᱽ ᱧᱚᱜ ᱠᱚ ᱧᱮᱞ ᱠᱚᱣᱟ, ᱢᱮᱱᱠᱷᱟᱱ ᱚᱛᱤᱨᱤᱠᱛᱚ ᱞᱟᱭᱴᱤᱝ ᱦᱩᱭᱩᱜ ᱠᱟᱱᱟ᱾ ᱪᱮᱫ ᱞᱮᱠᱟ ᱱᱤᱛ ᱫᱚ ᱦᱚᱲ ᱠᱚ ᱦᱮᱡ ᱪᱟᱵᱟᱣ ᱠᱟᱱᱟ, ᱱᱩᱠᱩ ᱠᱚ ᱫᱩᱲᱩᱵ ᱵᱟᱲᱟᱣ ᱠᱟᱱᱟ ᱧᱮᱞ ᱦᱚᱲ ᱫᱚ ᱦᱟᱸᱜ᱾ ᱟᱨ ᱚᱨᱠᱮᱥᱴᱟᱨ ᱦᱩᱭᱩᱜ ᱠᱟᱛᱷᱟ ᱢᱮᱱᱛᱮ ᱚᱱᱟᱛᱮ ᱥᱟᱱᱟᱢ ᱠᱚ ᱫᱩᱲᱩᱵ ᱵᱟᱲᱟᱣ ᱠᱟᱱᱟ, ᱜᱚ ᱵᱟᱵᱟ ᱛᱟᱠᱚ ᱫᱚ ᱩᱱᱠᱩ᱾ ᱟᱨ ᱱᱚᱜᱼᱚ ᱱᱚᱝᱠᱟ ᱞᱳᱠᱮᱥᱚᱱ ᱧᱮᱞ ᱯᱮ, ᱱᱚᱝᱠᱟ ᱱᱩᱠᱩ ᱠᱚ ᱧᱮᱞᱚᱜ ᱠᱟᱱᱟ ᱱᱚᱰᱮᱱᱟᱜ ᱵᱷᱤᱭᱩ᱾ ᱦᱟᱸᱰᱮ ᱥᱟᱭᱤᱰ ᱨᱮᱠᱚ ᱰᱟᱱᱥ ᱫᱟ ᱟᱨ ᱱᱩᱠᱩ ᱱᱚᱝᱠᱟᱛᱮ ᱜᱚᱴᱟ ᱮᱠᱫᱚᱢ ᱦᱚᱲ ᱠᱚ ᱡᱟᱣᱨᱟ ᱠᱟᱱᱟ᱾ ᱛᱚ ᱞᱟᱭᱴᱤᱝ ᱢᱟ ᱟᱹᱰᱤ ᱵᱮᱥ ᱜᱮ ᱛᱟᱦᱮᱸ ᱠᱟᱱᱟ ᱛᱟᱦᱮᱸ ᱢᱟ, ᱢᱮᱱᱠᱷᱟᱱ ᱞᱟᱭᱴᱤᱝ ᱚᱛᱤᱨᱤᱠᱛᱚ ᱦᱩᱭ ᱠᱟᱨᱚᱱ ᱛᱮ ᱩᱱᱟᱹᱜ ᱢᱟᱡᱟ ᱵᱟᱝ ᱟᱹᱭᱠᱟᱹᱜ ᱠᱟᱱᱟ ᱵᱷᱤᱰᱤᱭᱳ ᱨᱮᱠᱚᱨᱰᱤᱝ᱾ ᱛᱚ ᱦᱚᱸ ᱚᱱᱠᱟ ᱦᱚᱲ ᱠᱚ ᱡᱟᱣᱨᱟ ᱠᱟᱱᱟ, ᱢᱟᱱᱮ ᱯᱷᱩᱞ ᱞᱮᱱᱟ ᱠᱚ ᱢᱮᱱ ᱫᱟᱲᱮᱭᱟᱜᱼᱟ᱾ ᱜᱟᱭᱥ, ᱤᱧᱟᱹᱜ ᱦᱩᱫᱤᱥ ᱫᱚᱭ ᱢᱮᱱᱟ, ᱰᱟᱱᱥ ᱫᱚ ᱱᱚᱝᱠᱟ, ᱵᱚᱞᱮ ᱢᱤᱫ ᱦᱚᱲᱟᱜ ᱰᱟᱱᱥ ᱪᱤᱠᱟᱹᱛᱮᱢ ᱡᱟᱡᱟ? ᱡᱟᱡᱽ ᱨᱮᱭᱟᱜ ᱢᱮᱱ ᱩᱫᱽᱫᱮᱥᱥᱚ ᱵᱚᱞᱮ ᱪᱮᱫ ᱞᱮᱠᱟ ᱵᱚ ᱡᱟᱡᱟ, ᱱᱤᱭᱟᱹ ᱛᱷᱚᱲᱟ ᱛᱷᱚᱲᱟ ᱯᱟᱥᱮᱡ ᱛᱷᱚᱲᱟ ᱛᱤᱱᱟᱹᱜ ᱤᱧ ᱡᱚᱛᱚ ᱴᱩᱠᱩᱧ ᱵᱟᱲᱟᱭᱟ ᱚᱱᱟᱧ ᱥᱮᱭᱟᱨ ᱫᱟ᱾ ᱛᱚ ᱡᱟᱡᱽ ᱫᱚ ᱯᱟᱹᱦᱤᱞ ᱪᱮᱫ ᱮᱢ ᱧᱮᱞᱟ? ᱟᱢᱟᱜ ᱩᱱᱤᱭᱟᱜ ᱮᱠᱥᱯᱨᱮᱥᱚᱱ, ᱰᱟᱱᱥ, ᱵᱚᱰᱤ ᱞᱮᱝᱜᱩᱭᱮᱡᱽ, ᱛᱟᱨᱯᱚᱨᱮ ᱩᱱᱤᱭᱟᱜ ᱮᱠᱴᱤᱝ, ᱰᱟᱱᱥ ᱥᱟᱛᱮ ᱟᱭᱟᱜ ᱢᱤᱞᱟᱹᱜ ᱠᱟᱱᱟ, ᱪᱮᱫ ᱠᱟᱛᱷᱟᱭ ᱢᱮᱱᱫᱟ ᱚᱱᱟ ᱠᱚ ᱢᱤᱞᱟᱹᱜ ᱠᱟᱱᱟ ᱥᱮ, ᱱᱤᱭᱟᱹ ᱠᱚᱵᱚᱱ ᱡᱟᱡᱟ᱾ ᱠᱤᱱᱛᱩ ᱱᱚᱰᱮ ᱤᱧ ᱧᱮᱞ ᱠᱮᱜᱼᱟ ᱱᱚᱝᱠᱟᱱᱟᱜ ᱫᱚ ᱵᱟᱝ, ᱚᱠᱚᱭ ᱢᱚᱡᱽ ᱵᱟᱠᱚ ᱰᱟᱱᱥ ᱠᱟ, ᱠᱷᱟᱹᱞᱤ ᱮᱢᱱᱤ ᱥᱤᱢᱯᱮᱞ ᱮ ᱰᱟᱱᱥ ᱠᱟ, ᱩᱱᱤ ᱯᱷᱟᱥᱴ ᱠᱟᱱᱟ, ᱦᱮᱸ ᱥᱮ᱾ ᱟᱫᱚ ᱦᱚᱸ ᱚᱱᱠᱟ ᱫᱚ ᱤᱧ ᱫᱚ ᱤᱧᱟᱹᱜ ᱢᱚᱱ ᱫᱤᱭᱮ ᱫᱚ ᱵᱟᱭ ᱤᱭᱟᱹ ᱞᱮᱫᱟ, ᱵᱚᱞᱮ ᱦᱟᱹᱴ ᱱᱩᱠᱩᱣᱟᱜ ᱫᱚ ᱰᱟᱱᱥ ᱫᱚ ᱵᱟᱝ, ᱚᱠᱚᱭ ᱫᱚ ᱦᱟᱸᱜ ᱟᱭᱟᱜ ᱢᱩভᱢᱮᱱᱴ, ᱟᱭᱟᱜ ᱥᱴᱟᱭᱤᱞ, ᱟᱭᱟᱜ ᱵᱚᱰᱤ ᱞᱮᱝᱜᱩᱭᱮᱡᱽ ᱪᱮᱫ ᱮ ᱢᱮᱱᱫᱟ, ᱟᱭᱟᱜ ᱰᱟᱱᱥ ᱥᱟᱛᱮ ᱪᱮᱫ ᱮᱠᱴᱤᱝ ᱪᱮᱫ, ᱩᱱᱤ ᱜᱮᱵᱚᱱ ᱧᱮᱞᱟ, ᱦᱮᱸ ᱥᱮ᱾ ᱠᱤᱱᱛᱩ ᱱᱤᱭᱟᱹ ᱫᱚ ᱵᱟᱝ ᱧᱮᱞ ᱠᱟᱛᱮ ᱱᱩᱠᱩ ᱫᱚ ᱦᱟᱸᱜ ᱯᱷᱟᱥᱴ ᱯᱨᱟᱭᱤᱡᱽ ᱫᱚ ᱮᱴᱟᱜ ᱦᱚᱲ ᱠᱚ ᱮᱢ ᱠᱟᱜ ᱠᱚᱣᱟ᱾ ᱟᱨ ᱚᱠᱚᱭᱴᱟᱜ ᱯᱷᱟᱥᱴ ᱠᱟᱱ ᱤᱧᱟᱹᱜ ᱢᱚᱱ ᱛᱮᱫᱚ ᱩᱱᱤ ᱫᱚ ᱦᱟᱸᱜ ᱥᱳᱱᱟᱞᱤ, ᱚᱠᱟ ᱫᱚ ᱦᱟᱸᱜ ᱯᱚᱱᱰᱤ ᱨᱮᱱ ᱠᱟᱱᱟᱭ, ᱩᱱᱤ ᱜᱮ ᱴᱚᱯ᱾ ᱞᱟᱦᱟ ᱵᱚᱪᱷᱚᱨ ᱦᱚᱸ ᱴᱚᱯ ᱮ ᱛᱟᱦᱮᱸ ᱠᱟᱱᱟ, ᱢᱮᱱᱠᱷᱟᱱ ᱵᱟᱠᱚ ᱥᱤᱞᱮᱠᱴ ᱠᱟᱫᱮᱭᱟ᱾ ᱱᱤᱭᱟᱹ ᱫᱚᱢ ᱦᱚᱸ ᱴᱚᱯ ᱩᱱᱤ ᱜᱮ ᱛᱟᱦᱮᱸ ᱠᱟᱱᱟ ᱤᱧᱟᱹᱜ ᱢᱚᱱ ᱛᱮᱫᱚ᱾ ᱡᱮ ᱧᱮᱞ ᱛᱟᱵᱚᱱ ᱯᱮ, ᱵᱷᱤᱰᱤᱭᱳ ᱨᱮᱵᱚᱱ ᱧᱮᱞ ᱠᱷᱟᱡ ᱵᱚᱱ ᱵᱩᱡᱷᱟᱹᱣ ᱧᱟᱢᱟ ᱚᱠᱚᱭᱴᱟᱜ ᱴᱚᱯ ᱰᱟᱱᱥᱟᱨ ᱠᱟᱱᱟᱭ ᱢᱮᱱᱛᱮ᱾ ᱟᱨ ᱪᱚᱞᱚ ᱧᱮᱞ ᱛᱟᱵᱚᱱ ᱯᱮ, ᱟᱨ ᱪᱚᱞᱚ ᱞᱟᱦᱟ ᱥᱮᱫ ᱵᱚᱱ ᱧᱮᱞ ᱠᱟᱜ ᱜᱮ ᱟᱨ ᱪᱮᱫ ᱠᱚ ᱦᱩᱭᱩᱜ ᱠᱟᱱᱟ᱾ ᱜᱟᱭᱥ, ᱱᱤᱭᱟᱹ ᱯᱟᱛᱟ ᱨᱮᱱ ᱯᱷᱟᱭᱱᱟᱞ ᱰᱟᱱᱥᱟᱨ ᱫᱚ ᱦᱩᱭᱩᱜ ᱠᱟᱱᱟ, ᱥᱮ ᱴᱚᱯ ᱯᱷᱟᱭᱱᱟᱞ ᱰᱟᱱᱥᱟᱨ ᱫᱚ 1 ᱱᱚᱢᱵᱚᱨ ᱫᱚ ᱦᱩᱭᱩᱜ ᱠᱟᱱᱟ ᱚᱧᱡᱚᱞᱤ ᱰᱟᱱᱥ ᱜᱨᱩᱯ, ᱚᱠᱟ ᱫᱚ ᱦᱟᱸᱜ ᱚᱠᱟᱱ ᱠᱚ ᱛᱟᱦᱮᱸ ᱠᱟᱱᱟ, ᱱᱚᱝᱠᱟᱱ ᱠᱚ, ᱱᱚᱝᱠᱟᱱ ᱠᱚ, ᱩᱱᱠᱩ ᱠᱚ ᱴᱚᱯ ᱠᱟᱱᱟ ᱦᱟᱸᱜ᱾ ᱟᱨ ᱥᱮᱠᱮᱱᱰ ᱫᱚ ᱦᱟᱸᱜ, ᱥᱮᱠᱮᱱᱰ ᱫᱚ ᱩᱱᱠᱩ ᱫᱚ ᱵᱟᱝ, ᱥᱮᱠᱮᱱᱰ ᱫᱚ ᱯᱟᱥᱮᱡ ᱩᱱᱠᱩ ᱪᱤᱞᱤ ᱠᱚ ᱢᱮᱛᱟ ᱠᱚᱣᱟ, ᱛᱟᱞᱟ ᱢᱟᱹᱭ ᱧᱩᱛᱩᱢ ᱛᱮ ᱢᱤᱫᱴᱮᱱ ᱠᱚ ᱮᱢ ᱞᱮᱫᱟ, ᱱᱩᱠᱩ ᱦᱟᱸᱜ ᱠᱚ ᱥᱮᱠᱮᱱᱰ ᱠᱟᱱᱟ᱾ ᱟᱨ ᱛᱷᱟᱨᱰ ᱨᱮ ᱚᱠᱚᱭᱴᱟᱜ ᱨᱮᱱ ᱴᱚᱯ ᱰᱟᱱᱥᱟᱨ ᱛᱟᱦᱮᱸ ᱠᱟᱱᱟ, ᱩᱱᱤ ᱫᱚ ᱦᱟᱸᱜ ᱛᱷᱟᱨᱰ ᱠᱟᱱᱟᱭ ᱩᱱᱤ ᱫᱚ ᱦᱟᱸᱜ, ᱛᱷᱟᱨᱰ ᱨᱮ᱾ ᱟᱨ ᱥᱮᱠᱮᱱᱰ ᱨᱮᱫᱚ ᱦᱟᱸᱜ ᱛᱟᱞᱟ ᱢᱟᱹᱭ, ᱛᱟᱨᱯᱚᱨᱮ ᱯᱷᱟᱥᱴ ᱨᱮᱫᱚ ᱚᱧᱡᱚᱞᱤ ᱰᱟᱱᱥ ᱜᱨᱩᱯ ᱱᱩᱠᱩ ᱛᱟᱦᱮᱸ ᱠᱟᱱᱟ᱾ ᱟᱨ ᱯᱷᱳᱨᱛᱷ ᱨᱟᱣᱩᱱᱰ ᱨᱮᱫᱚ ᱦᱟᱸᱜ ᱠᱚ ᱛᱟᱦᱮᱸ ᱠᱟᱱᱟ ᱱᱩᱠᱩ ᱪᱟᱹᱯᱨᱤ ᱠᱩᱲᱤ, ᱚᱠᱟ ᱫᱚ ᱦᱟᱸᱜ ᱢᱤᱞᱠᱤ ᱨᱮ ᱱᱩᱠᱩ᱾ ᱠᱤᱱᱛᱩ ᱦᱟᱸᱜ ᱤᱧᱟᱹᱜ, ᱧᱮᱞ ᱛᱟᱵᱚᱱ ᱯᱮ, ᱟᱯᱮ ᱦᱚᱸ ᱡᱟᱪᱟᱭ ᱠᱟᱛᱮ ᱞᱟᱹᱭ ᱛᱟᱵᱚᱱ ᱯᱮ ᱚᱠᱚᱭᱴᱟᱜ ᱴᱚᱯ ᱰᱟᱱᱥᱟᱨ ᱠᱟᱱᱟ ᱠᱚ ᱱᱤᱭᱟᱹ ᱢᱚᱫᱽᱫᱷᱮ ᱨᱮ, ᱚᱠᱚᱭᱴᱟᱜ ᱵᱮᱥ ᱯᱮ ᱠᱩᱥᱤᱭᱟᱜ ᱛᱟᱠᱚᱣᱟ᱾ ᱛᱚ ᱠᱚᱢᱮᱱᱴ ᱠᱟᱛᱮ ᱦᱟᱸᱜ ᱞᱟᱹᱭ ᱛᱟᱵᱚᱱ ᱯᱮ᱾ ᱟᱨ ᱪᱚᱞᱚ, ᱟᱹᱰᱤ ᱵᱚᱞᱮ ᱡᱟᱦᱟᱸ ᱞᱮᱠᱟᱱ ᱜᱮ ᱵᱚᱞᱮ ᱥᱤᱨᱯᱟᱹ ᱠᱚ ᱧᱟᱢ ᱠᱮᱜᱼᱟ, ᱡᱟᱦᱟᱸ ᱞᱮᱠᱟ ᱠᱟᱹᱴᱤᱡ ᱥᱮ ᱵᱚᱲᱚᱭᱮᱱ ᱵᱚᱞᱮ ᱞᱟᱹᱴᱩᱭᱮᱱ᱾ ᱛᱚ ᱧᱟᱢ ᱨᱮᱭᱟᱜ ᱟᱹᱰᱤ ᱵᱤᱥᱟᱞ ᱢᱤᱫᱴᱮᱱ ᱤᱭᱟᱹ ᱠᱟᱱᱟ ᱡᱮ ᱧᱟᱢ ᱠᱮᱫᱟ ᱠᱚ ᱱᱚᱰᱮ ᱢᱤᱫᱴᱮᱱ ᱰᱟᱱᱥ, ᱡᱚᱛᱚ ᱠᱚ ᱵᱟᱪᱷᱟᱣ ᱩᱰᱩᱝ ᱱᱟᱠᱚ, ᱱᱚᱣᱟ ᱢᱤᱫᱴᱮᱱ ᱟᱹᱰᱤ ᱢᱟᱨᱟᱝ᱾ ᱜᱟᱭᱤᱥ, ᱱᱩᱠᱩ ᱫᱚᱵᱚᱱ ᱰᱟᱱᱥᱟᱨ, ᱱᱩᱠᱩ ᱚᱧᱡᱚᱞᱤ ᱰᱟᱱᱥ ᱜᱨᱩᱯ ᱫᱚ ᱰᱟᱱᱥ ᱵᱟᱝ ᱪᱟᱵᱟᱜ ᱠᱟᱱ ᱛᱟᱠᱚᱣᱟ, ᱡᱮᱦᱮᱛᱩ ᱯᱷᱟᱭᱱᱟᱞ ᱨᱟᱣᱩᱱᱰ ᱨᱮᱱ ᱠᱟᱱᱟ ᱠᱚ ᱱᱩᱠᱩ ᱫᱚ ᱦᱟᱸᱜ᱾ ᱛᱚ ᱞᱟᱹᱭ ᱛᱟᱵᱚᱱ ᱯᱮ ᱦᱟᱸᱜ ᱠᱚᱢᱮᱱᱴ ᱠᱟᱛᱮ, ᱢᱮᱱ ᱢᱟᱧ ᱢᱮᱱ ᱠᱮᱜᱼᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱚᱭᱴᱟᱜ ᱦᱟᱸᱜ ᱴᱚᱯ ᱟᱯᱮᱭᱟᱜ ᱢᱚᱫᱽᱫᱷᱮ ᱨᱮᱠᱚ ᱰᱟᱱᱥ ᱠᱟᱜᱼᱟ, ᱞᱟᱹᱭ ᱛᱟᱵᱚᱱ ᱯᱮ᱾ ᱟᱨ ᱤᱧ ᱢᱟᱧ ᱞᱟᱹᱭᱮᱫ ᱠᱟᱱ ᱛᱟᱵᱚᱱ ᱜᱮ ᱚᱱᱠᱟ ᱦᱟᱸᱜ ᱥᱳᱱᱟᱞᱤ ᱦᱟᱸᱜ᱾ ᱛᱚ ᱧᱮᱞ ᱛᱟᱵᱚᱱ ᱯᱮ, ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱧᱮᱞ ᱛᱟᱵᱚᱱ ᱯᱮ ᱫᱮᱞᱟ ᱞᱟᱦᱟ ᱥᱮᱫ᱾ ᱟᱨ ᱱᱩᱠᱩ ᱛᱟᱵᱚᱱ ᱦᱚᱲ ᱟᱯᱟᱛᱚᱛᱚ ᱱᱚᱜᱼᱚ ᱱᱚᱝᱠᱟ ᱯᱮᱨᱮᱡ ᱜᱮ ᱟᱯᱟᱛᱚᱛᱚ ᱦᱟᱸᱜ, ᱟᱨ ᱯᱨᱳᱜᱨᱟᱢ ᱦᱩᱭᱩᱜ ᱤᱭᱟᱹ ᱛᱮᱠᱚ ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱫᱚ ᱯᱨᱳᱜᱨᱟᱢ ᱫᱚ ᱵᱟᱝ, ᱱᱤᱛ ᱫᱚ ᱯᱨᱟᱭᱤᱡᱽ ᱵᱤᱛᱚᱨᱚᱱ ᱵᱚᱱ ᱧᱮᱞ ᱠᱟᱜ ᱜᱮ, ᱟᱫᱚ ᱵᱚᱱ ᱜᱟᱞᱢᱟᱨᱟᱣᱟ᱾ ᱧᱟᱢ ᱫᱚ ᱮᱢᱚᱱ ᱠᱤᱪᱷᱩ ᱵᱟᱝ ᱠᱟᱱᱟ, ᱠᱤᱱᱛᱩ ᱡᱮ ᱧᱟᱢ ᱠᱮᱫᱟ ᱯᱨᱟᱭᱤᱡᱽ, ᱡᱮ ᱥᱛᱷᱟᱱᱮ ᱫᱚᱠᱷᱚᱞ ᱠᱮᱫᱟ 1 ᱱᱚᱢᱵᱚᱨ, ᱚᱱᱟ ᱨᱮᱭᱟᱜ ᱫᱟᱢ ᱠᱤᱱᱛᱩ ᱚᱠᱚᱭ ᱵᱟᱯᱮ ᱮᱢ ᱫᱟᱲᱮᱭᱟᱜᱼᱟ, ᱤᱧ ᱦᱚᱸ ᱵᱟᱹᱧ ᱮᱢ ᱫᱟᱲᱮᱭᱟᱜᱼᱟ, ᱚᱠᱚᱭ ᱜᱮ ᱵᱟᱵᱚᱱ ᱮᱢ ᱫᱟᱲᱮᱭᱟᱜᱼᱟ᱾ ᱟᱞᱚᱯᱮ ᱢᱮᱱᱟ ᱡᱮ ᱦᱟᱱᱟᱭ ᱮᱢᱟᱫᱮᱭᱟ ᱥᱮ ᱱᱚᱣᱟ, ᱚᱱᱟ ᱫᱚ ᱵᱟᱝ ᱠᱟᱱᱟ᱾ ᱡᱮ ᱛᱤᱦᱤᱧ ᱯᱟᱹᱦᱤᱞ ᱰᱮᱱᱥ ᱨᱮ ᱡᱮ ᱚᱱᱟ ᱡᱟᱭᱜᱟᱭ ᱫᱚᱠᱷᱚᱞ ᱠᱮᱫᱟ, ᱚᱱᱟ ᱡᱟᱭᱜᱟ ᱨᱮ ᱫᱟᱢ ᱥᱟᱹᱨᱤᱜᱮ ᱴᱟᱠᱟ ᱫᱤᱭᱮ ᱫᱚ ᱵᱟᱝ ᱢᱟᱯᱚᱜᱼᱟ᱾ ᱢᱟ, ᱱᱚᱣᱟ ᱰᱮᱱᱥ ᱥᱚᱢᱵᱚᱱᱫᱷᱮ᱾ ᱟᱨᱦᱚᱸ ᱚᱱᱠᱟᱜᱮ ᱟᱥᱤᱨᱵᱟᱫᱽ ᱮᱢᱟ ᱞᱮᱯᱮ ᱡᱮ ᱟᱜᱮ ᱵᱚᱪᱷᱚᱨ ᱡᱮ ᱟᱨᱦᱚᱸ ᱢᱚᱡᱽ ᱞᱮ ᱮᱱᱮᱡ ᱫᱟᱲᱮᱭᱟᱜ, ᱚᱱᱟ ᱜᱮᱞᱮ ᱟᱥᱟᱜ ᱠᱟᱱᱟ ᱟᱯᱮ ᱴᱷᱮᱱ ᱠᱷᱚᱱ᱾ ᱦᱳᱭ, ᱦᱳᱭ, ᱦᱳᱭ᱾ ᱚᱱᱠᱟ ᱜᱮ ᱛᱚᱵᱮ ᱟᱯᱮ ᱦᱚᱸ ᱱᱟᱯᱟᱭ ᱵᱟᱲᱟ ᱜᱮ ᱛᱟᱦᱮᱱ ᱯᱮ, ᱟᱨ ᱟᱨᱦᱚᱸ ᱠᱟᱞᱚᱢ ᱵᱚᱪᱷᱚᱨ᱾ ᱱᱟᱯᱟᱭ᱾ ᱨᱮᱱᱟᱞᱤ ᱫᱤ ᱮᱠᱴᱩ ᱥᱚᱦ᱾ ᱦᱚᱲ ᱛᱮᱫᱚ ᱵᱟᱭ ᱯᱮ, ᱦᱮᱸ᱾ ᱵᱟᱭ ᱪᱟᱹᱠᱨᱤ ᱫᱚ ᱱᱟᱢᱮ ᱜᱮ᱾ ᱤᱭᱟᱹ ᱫᱚ ᱟᱹᱰᱤ ᱤᱭᱟᱹ ᱱᱩᱠᱩ ᱫᱚ᱾ ᱞᱟᱥᱴ ᱨᱮ᱾ ᱞᱟᱥᱴ ᱨᱮ᱾ ᱟᱯᱮ ᱫᱚ ᱟᱵᱚᱨᱮᱱ ᱪᱷᱩᱴᱠᱤ ᱠᱩᱲᱤ, ᱵᱷᱚᱫᱨᱚ ᱠᱩᱲᱤ᱾ ᱵᱟᱵᱟ᱾ ᱵᱟᱜᱟᱱ ᱨᱮ ᱜᱟᱭᱤᱥ, ᱚᱱᱠᱟ ᱢᱮᱞᱟ ᱦᱩᱭᱱᱟ ᱛᱮᱦᱮᱧ ᱫᱚ, ᱟᱨ ᱡᱟᱦᱟᱸ ᱞᱮᱠᱟ ᱞᱮ